ᱥᱟᱱᱟᱢ ᱠᱚ ᱡᱚᱦᱟᱨ ᱜᱮ᱾ ᱡᱚᱦᱟᱨ ᱜᱮ ᱥᱟᱱᱟᱢ ᱠᱚ᱾ ᱟᱨ ᱥᱟᱹᱜᱩᱱ ᱫᱟᱨᱟᱢ ᱢᱮᱱᱟᱜ ᱛᱟᱵᱚᱱᱟ ᱛᱮᱦᱮᱧᱟᱜ ᱱᱟᱣᱟ ᱵᱞᱚᱜ ᱵᱷᱤᱰᱤᱭᱳ ᱛᱮ᱾ ᱟᱹᱰᱤ ᱫᱤᱱ ᱯᱚᱨᱮ᱾ ᱟᱹᱞᱤᱧᱟᱜ ᱫᱚ ᱫᱤᱱ ᱯᱚᱨᱮ ᱜᱮ ᱦᱤᱡᱩᱜᱼᱟ᱾ ᱞᱚᱜᱚᱱ ᱫᱚ ᱵᱟᱝᱟ᱾ ᱢᱤᱫ ᱫᱷᱟᱣ ᱵᱨᱮᱠ ᱞᱮᱱᱠᱷᱟᱱ ᱟᱹᱰᱤ ᱫᱤᱱ ᱟᱨ ᱵᱨᱮᱠ᱾ ᱵᱷᱤᱰᱤᱭᱳ ᱵᱟᱭ ᱵᱮᱱᱟᱣ ᱥᱟᱱᱟ ᱠᱟᱱᱟ᱾ ᱛᱚ ᱵᱷᱤᱰᱤᱭᱳ ᱵᱟᱢ ᱵᱮᱱᱟᱣ ᱨᱮᱦᱚᱸ ᱤᱱᱴᱟᱨᱱᱮᱴ ᱵᱮᱠᱟᱨ ᱠᱷᱚᱨᱪᱟ ᱜᱤᱰᱤᱜ ᱠᱟᱱᱟ, ᱪᱮᱫ ᱠᱟᱹᱢᱤ ᱨᱮᱦᱚᱸ ᱵᱟᱭ ᱞᱟᱜᱟᱜ ᱠᱟᱱᱟ᱾ ᱟᱨ ᱱᱤᱛᱚᱝ ᱡᱤᱭᱳᱭ ᱱᱚᱝᱠᱟ ᱟᱠᱟᱫᱼᱟ, ᱟᱢ ᱠᱚᱢ ᱛᱮᱫᱚ ᱵᱟᱢ ᱨᱤᱪᱟᱨᱡᱽ ᱫᱟᱲᱮᱭᱟᱜᱼᱟ᱾ ᱰᱷᱮᱨ ᱛᱮ ᱨᱤᱪᱟᱨᱡᱽ ᱯᱟᱲᱟᱣ ᱟᱢᱟ᱾ 1.5 ᱡᱤᱵᱤᱢ ᱨᱤᱪᱟᱨᱡᱽ, ᱢᱟᱱᱮ ᱯᱟᱨ ᱰᱮ, ᱚᱱᱟᱢ ᱨᱤᱪᱟᱨᱡᱽ ᱨᱮᱦᱚᱸ 300 ᱴᱟᱠᱟ ᱮᱢ ᱯᱟᱲᱟᱣ ᱟᱢᱟ ᱢᱤᱱᱤᱢᱟᱢ᱾ ᱵᱮᱠᱟᱨ ᱛᱮ ᱪᱟᱞᱟᱣ ᱡᱚᱝ ᱵᱮᱠᱟᱨ ᱛᱮ ᱪᱟᱞᱟᱣ ᱜᱤᱰᱤᱜ ᱠᱟᱱ ᱞᱮᱠᱟᱞᱤᱧ ᱵᱩᱡᱷᱟᱹᱣᱟ᱾ ᱟᱫᱚ ᱱᱚᱜᱼᱚᱭ ᱱᱚᱝᱠᱟ ᱡᱟᱦᱟᱸ ᱛᱤᱥ ᱡᱟᱦᱟᱸ ᱛᱤᱥ ᱵᱮᱱᱟᱣ ᱦᱩᱭᱩᱜ ᱠᱟᱱᱟ ᱵᱷᱤᱰᱤᱭᱳ, ᱚᱱᱟ ᱠᱚ ᱢᱮᱱ ᱞᱮᱠᱟ, ᱪᱮᱫ ᱞᱮᱠᱟ ᱠᱚ ᱢᱮᱱᱟ, "ᱠᱭᱟ ᱵᱟᱱᱮᱜᱟ ᱨᱮ ᱛᱩ ᱤᱭᱩᱴᱤᱭᱩᱵᱟᱨ?" ᱚᱱᱟ ᱞᱮᱠᱟᱱ ᱠᱟᱛᱷᱟ ᱠᱟᱱᱟ ᱛᱟᱵᱚᱱ᱾ ᱮᱭᱥᱮ ᱠᱟᱨᱳᱜᱮ ᱛᱚ᱾ ᱤᱭᱩᱴᱤᱭᱩᱵᱟᱨ ᱫᱚ ᱤᱭᱩᱴᱤᱭᱩᱵᱟᱨ ᱜᱮ, ᱠᱷᱟᱹᱞᱤ ᱧᱩᱛᱩᱢ ᱜᱮ᱾ ᱧᱩᱛᱩᱢ᱾ ᱛᱚ ᱥᱚᱢᱚᱭ ᱠᱚ ᱵᱟᱭ ᱧᱟᱢᱚᱜ ᱠᱟᱱᱛᱮ, ᱟᱨ ᱚᱱᱟ ᱤᱫᱤ ᱠᱟᱛᱮᱱ ᱵᱤᱥᱛᱤ ᱜᱮᱯ ᱥᱮᱱᱛᱮ ᱵᱷᱤᱰᱤᱭᱳ ᱦᱚᱸ ᱵᱟᱭ ᱵᱮᱱᱟᱣ ᱥᱟᱱᱟ ᱠᱟᱱᱟ᱾ ᱟᱫᱚ ᱪᱤᱠᱟᱹᱭᱟᱢ, ᱵᱚᱲᱦᱮ ᱛᱮ ᱱᱚᱜᱼᱚᱭ ᱱᱚᱝᱠᱟ ᱡᱟᱦᱟᱸ ᱛᱤᱥ ᱡᱟᱦᱟᱸ ᱛᱤᱥ ᱥᱚᱢᱚᱭ ᱠᱚ ᱧᱟᱢᱚᱜ ᱠᱟᱱ ᱠᱷᱟᱱ ᱵᱮᱱᱟᱣ ᱦᱩᱭᱩᱜ ᱠᱟᱱᱟ᱾ ᱟᱨ ᱪᱮᱫ ᱞᱮᱠᱟ ᱢᱮᱱᱟᱜ ᱯᱮ ᱛᱟᱵᱚᱱᱟ? ᱟᱥᱟᱭᱟᱞᱤᱧ ᱟᱯᱮ ᱢᱟᱱ ᱠᱚ ᱱᱚᱣᱟ ᱫᱷᱩᱲᱤ ᱫᱷᱟᱹᱨᱛᱤ ᱪᱮᱛᱟᱱ ᱨᱮ ᱟᱨ ᱞᱤᱞ ᱥᱮᱨᱢᱟ ᱞᱟᱛᱟᱨ ᱨᱮ ᱥᱟᱱᱟᱢ ᱠᱚ ᱱᱟᱯᱟᱭ ᱨᱮᱜᱮ ᱢᱮᱱᱟᱜ ᱯᱮᱭᱟ᱾ ᱢᱮᱱᱟᱜ ᱟᱠᱟᱫ ᱵᱚᱱᱟ᱾ ᱚᱱᱟ ᱥᱟᱶᱛᱮ ᱟᱹᱞᱤᱧ ᱦᱚᱸ ᱱᱟᱯᱟᱭ ᱨᱮᱜᱮ ᱢᱮᱱᱟᱜ ᱞᱤᱧᱟ᱾ ᱛᱚ ᱱᱚᱝᱠᱟ ᱜᱮ ᱛᱟᱵᱚᱱ ᱱᱟᱯᱟᱭ ᱨᱮ ᱛᱟᱦᱮᱱ ᱢᱟ᱾ ᱟᱨ ᱱᱚᱜᱼᱚᱭ ᱱᱚᱝᱠᱟ ᱛᱮᱦᱮᱧ ᱫᱚ ᱱᱟᱦᱟᱜ ᱫᱚᱨᱭᱟ ᱟᱲᱮ ᱥᱮᱫ ᱦᱮᱡ ᱦᱩᱭ ᱟᱠᱟᱱᱟ᱾ ᱱᱤᱛᱚᱜ ᱵᱚᱱ ᱧᱮᱞ ᱫᱟᱲᱮᱭᱟᱜ ᱠᱟᱱ ᱜᱮᱭᱟ᱾ ᱟᱨ ᱱᱩᱭ ᱦᱟᱲᱟᱢ ᱚᱠᱟᱛᱮ ᱦᱤᱡᱩᱜ ᱠᱟᱱᱟ? ᱱᱩᱭ ᱠᱚᱨᱞᱚ ᱦᱟᱲᱟᱢ᱾ ᱟᱞᱟᱝ ᱴᱷᱮᱱ ᱪᱮ? ᱟᱞᱟᱝ ᱴᱷᱮᱱ ᱫᱚ ᱵᱟᱝ ᱪᱮ? ᱯᱩᱭᱥᱟᱹ ᱠᱚ ᱦᱮᱡ ᱮᱱᱟ᱾ ᱱᱟᱭᱱᱤ, ᱱᱟᱭᱱᱤ᱾ ᱪᱮᱫ ᱠᱚ ᱦᱮᱡ ᱮᱱ ᱫᱚ? ᱦᱮᱸ, ᱯᱩᱭᱥᱟᱹ ᱠᱚ ᱦᱮᱡ ᱮᱱᱟ᱾ ᱛᱮ ᱯᱷᱳᱱ ᱠᱚ ᱛᱟᱞᱟᱝ ᱟᱹᱛᱠᱤᱨ ᱦᱟᱯᱮ, ᱦᱟᱯᱮ ᱥᱩᱨ ᱦᱟᱛᱟᱲ ᱠᱟᱜᱼᱟ᱾ ᱯᱩᱭᱥᱟᱹᱭ ᱥᱟᱵ ᱟᱠᱟᱫᱼᱟ᱾ ᱦᱮᱸ? ᱯᱚᱭᱥᱟ ᱱᱟᱭᱱᱤ᱾ ᱱᱟᱭᱱᱤ᱾ ᱵᱚᱱᱫᱚ ᱦᱟᱛᱟᱲ᱾ ᱩᱱᱤ ᱢᱤᱫᱴᱤᱡ ᱠᱚᱠᱚᱭ ᱦᱟᱲᱟᱢᱮ ᱦᱮᱡ ᱮᱱᱟ, ᱦᱟᱹᱱᱤ ᱦᱟᱱᱛᱮ ᱪᱟᱞᱟᱣ ᱮᱱᱟᱭ᱾ ᱯᱩᱭᱥᱟᱹᱭ ᱧᱟᱢ ᱠᱟᱱ ᱛᱟᱦᱮᱸᱫ᱾ ᱟᱫᱚ 10 ᱴᱟᱠᱟ ᱯᱩᱭᱥᱟᱹ ᱞᱤᱧ ᱮᱢᱟᱫ ᱫᱮᱭᱟ᱾ ᱠᱮᱢᱮᱨᱟ ᱨᱮᱫᱚ ᱵᱟᱹᱞᱤᱧ ᱨᱮᱠᱚᱨᱰ ᱞᱮᱜᱼᱟ᱾ ᱪᱟᱞᱟᱣᱱᱟ ᱦᱟᱱᱛᱮ ᱱᱮᱛᱟᱨ ᱚᱠᱚᱭ ᱢᱟᱲᱟᱝ ᱫᱚᱞᱤᱧ ᱢᱮᱱ ᱵᱤᱰᱟᱹᱣ ᱟᱭ ᱠᱟᱱᱟ, "ᱵᱟᱝ ᱜᱮ, ᱵᱟᱹᱱᱩᱜ ᱟᱹᱱᱤᱡ, ᱵᱟᱹᱱᱩᱜ ᱟᱹᱱᱤᱡ᱾" ᱟᱫᱚ ᱠᱚᱠᱚᱲ ᱢᱟᱢ ᱜᱮᱡᱽᱨᱟ ᱧᱚᱜᱚᱜ ᱜᱮᱭᱟ ᱥᱮ᱾ ᱟᱫᱚ ᱞᱤᱧ ᱮᱢᱟᱫ ᱫᱮᱭᱟ, ᱦᱟᱲᱟᱢ ᱦᱚᱲ ᱠᱟᱱᱟᱭ ᱵᱮᱪᱟᱨᱟ᱾ ᱫᱤᱱ ᱢᱟ ᱵᱟᱝᱟ, ᱡᱟᱦᱟᱸ ᱛᱮᱦᱮᱧ ᱧᱟᱢ ᱟᱠᱟᱫ ᱞᱟᱝᱟᱭ, ᱦᱮᱸ ᱥᱮ? ᱦᱳᱭ᱾ ᱟᱨ ᱟᱫᱚ ᱪᱮᱫ ᱤᱧ ᱢᱮᱱᱮᱫ ᱛᱟᱦᱮᱱᱤᱧ, ᱦᱤᱲᱤᱧ ᱠᱮᱜᱼᱟ, ᱩᱱᱤ ᱦᱟᱲᱟᱢᱮ ᱦᱮᱡ ᱮᱱᱛᱮ᱾ ᱪᱮᱫ ᱤᱧ ᱢᱮᱱᱮᱫ ᱛᱟᱦᱮᱱ? ᱦᱳᱭ, ᱚᱱᱟ ᱤᱱᱴᱟᱨᱱᱮᱴ ᱠᱟᱛᱷᱟᱧ ᱢᱮᱱᱮᱫ᱾ ᱦᱳᱭ, ᱟᱢ ᱡᱩᱫᱤ ᱴᱚᱠ ᱴᱟᱭᱤᱢ ᱦᱚᱸᱢ ᱨᱤᱪᱟᱨᱡᱟ, ᱮᱱᱠᱷᱟᱱ ᱫᱚ 300 ᱴᱟᱠᱟ ᱢᱤᱱᱤᱢᱟᱢ ᱮᱢ ᱯᱟᱲᱟᱣ ᱟᱢᱟ᱾ ᱟᱨ ᱤᱱᱴᱟᱨᱱᱮᱴ ᱵᱮᱠᱟᱨ ᱛᱮ ᱠᱷᱚᱨᱪᱟ ᱜᱤᱰᱤᱜ ᱠᱟᱱᱟ᱾ ᱟᱨ ᱩᱱᱟᱹᱜ ᱤᱭᱩᱴᱤᱭᱩᱵᱽ ᱨᱮᱦᱚᱸ ᱩᱱᱟᱹᱜ ᱮᱠᱴᱤᱵᱷ ᱵᱟᱵᱚᱱ ᱛᱟᱦᱮᱱ ᱠᱟᱱᱟ᱾ ᱚᱱᱟ ᱤᱫᱤ ᱛᱮ ᱵᱷᱟᱹᱵᱤ ᱠᱮᱜᱼᱟ ᱞᱤᱧ, ᱡᱟᱦᱳ, ᱡᱟᱦᱟᱸ ᱞᱮᱠᱟ ᱜᱮ ᱵᱮᱱᱟᱣ ᱵᱟᱲᱟ ᱦᱩᱭᱩᱜᱼᱟ᱾ ᱟᱨ ᱪᱮᱫ ᱤᱧ ᱢᱮᱱᱟ? ᱦᱮᱸ? ᱦᱮᱸ? ᱪᱮᱫ ᱤᱧ ᱢᱮᱱᱟ? ᱢᱚᱪᱟᱢ ᱱᱚᱝᱠᱟ ᱠᱮᱫ ᱫᱚ᱾ ᱞᱤᱯᱤᱥᱴᱤᱠ ᱤᱧ ᱞᱟᱜᱟᱣ, ᱵᱟᱹᱧ ᱞᱟᱜᱟᱣ ᱟᱠᱟᱫ ᱚᱱᱠᱟ ᱞᱤᱯᱤᱥᱴᱤᱠ ᱞᱟᱜᱟᱣ ᱞᱮᱠᱟᱢ ᱱᱚᱝᱠᱟ ᱧᱚᱜ ᱜᱮ᱾ ᱚ, ᱱᱤᱭᱟᱹ ᱢᱟᱲᱟᱝ ᱵᱷᱤᱰᱤᱭᱳ ᱛᱟᱦᱮᱱ ᱢᱮᱱ ᱞᱮᱫ ᱫᱚᱞᱟᱝ, ᱪᱮᱫ ᱞᱟᱝ ᱞᱟᱹᱭ ᱞᱮᱫ ᱛᱟᱦᱮᱱᱚᱜ? ᱦᱳᱭ, ᱯᱟᱠᱲᱟ ᱵᱩᱨᱩ ᱨᱮᱱᱟᱝ ᱚᱱᱟ ᱡᱮ ᱵᱷᱟᱭᱨᱟᱞ ᱵᱷᱤᱰᱤᱭᱳ ᱠᱟᱛᱷᱟ᱾ ᱛᱚ, ᱟᱹᱰᱤ ᱫᱤᱱ ᱯᱚᱨᱮ ᱛᱟᱵᱚᱱ ᱱᱚᱜᱼᱚᱭ, ᱤᱱᱟᱹ ᱛᱟᱭᱚᱢ ᱛᱮ ᱛᱟᱦᱞᱮ ᱞᱟᱝ ᱢᱮᱱ ᱞᱮᱜᱼᱟ ᱞᱟᱝ ᱵᱮᱱᱟᱣᱟ, ᱵᱮᱱᱟᱣᱟ᱾ ᱦᱩᱭᱩᱜ ᱞᱟᱹᱜᱤᱫ᱾ ᱛᱚ, ᱚᱱᱟ ᱵᱮᱱᱟᱣ ᱵᱮᱱᱟᱣ ᱞᱤᱧ ᱢᱮᱱ ᱵᱟᱲᱟ ᱠᱮᱜᱼᱟ, ᱵᱟᱹᱞᱤᱧ ᱥᱚᱢᱚᱭ ᱞᱮᱱᱟ᱾ ᱵᱟᱹᱞᱤᱧ ᱥᱚᱢᱚᱭ ᱞᱮᱱᱟ᱾ ᱟᱨ ᱛᱚ, ᱡᱟᱦᱟᱸ ᱚᱱᱟ ᱡᱟᱦᱟᱸ ᱵᱷᱟᱭᱨᱟᱞ ᱞᱮᱱ ᱛᱟᱦᱮᱸᱫ, ᱡᱟᱦᱟᱸ ᱟᱨ ᱤᱱᱟᱹᱜ ᱫᱤᱱ ᱯᱚᱨᱮ ᱱᱟᱦᱟᱜ ᱞᱟᱝ ᱵᱮᱱᱟᱣ ᱮᱱᱟ ᱠᱚ, ᱚᱠᱚᱭ ᱠᱚᱠᱚ᱾ ᱦᱳᱭ, ᱡᱟᱦᱟᱸ ᱚᱱᱟ ᱵᱷᱟᱭᱨᱟᱞ ᱞᱮᱱ ᱛᱟᱦᱮᱸᱫ, ᱡᱟᱦᱟᱸᱭ ᱵᱷᱤᱰᱤᱭᱳᱭ ᱟᱯᱞᱳᱰ ᱞᱮᱜᱼᱟ, ᱚᱱᱟ ᱠᱤᱪᱷᱤ ᱜᱟᱱ ᱪᱮᱱᱮᱞ ᱠᱷᱚᱱ ᱵᱟᱰᱟᱭᱚᱜ ᱠᱟᱱᱟ, ᱩᱱᱤ ᱠᱚᱲᱟᱴᱟᱭ ᱰᱤᱞᱤᱴ ᱟᱠᱟᱫ ᱚᱱᱟ ᱫᱚ᱾ ᱚ, ᱰᱤᱞᱤᱴ ᱠᱮᱫᱟᱭ? ᱟᱫᱚ ᱰᱤᱞᱤᱴ ᱠᱮᱫ ᱨᱮᱦᱚᱸᱭ ᱮᱴᱟᱜ ᱪᱮᱱᱮᱞ ᱵᱟᱞᱟ ᱚᱱᱟ ᱰᱟᱣᱩᱱᱞᱳᱰ ᱠᱟᱛᱮᱱ ᱠᱚ ᱟᱯᱞᱳᱰ ᱠᱮᱜᱼᱟ ᱟᱨᱦᱚᱸ᱾ ᱛᱚ, ᱵᱷᱟᱭᱨᱟᱞ ᱫᱚ ᱵᱷᱟᱭᱨᱟᱞ ᱮᱱ ᱜᱮᱭᱟ᱾ ᱚᱱᱟ ᱵᱷᱟᱭᱨᱟᱞ ᱴᱷᱤᱠ ᱟᱠᱟᱱᱟ ᱢᱟᱲᱟᱝ ᱨᱮ᱾ ᱢᱟᱲᱟᱝ ᱨᱮ ᱵᱷᱟᱭᱨᱟᱞ ᱴᱷᱤᱠ ᱟᱠᱟᱱᱟ᱾ ᱟᱨ ᱚᱱᱟ ᱫᱚ ᱱᱟᱣᱟ ᱠᱟᱛᱷᱟ ᱫᱚ ᱵᱟᱝ ᱠᱟᱱᱟ, ᱚᱸᱰᱮ ᱦᱩᱭᱩᱜ ᱠᱟᱱ ᱜᱮᱭᱟ, ᱟᱹᱰᱤ ᱢᱟᱲᱟᱝ ᱠᱷᱚᱱ ᱚᱱᱠᱟ ᱦᱩᱭ ᱟᱠᱟᱱ ᱜᱮᱭᱟ᱾ ᱛᱚ, ᱚᱱᱟ ᱫᱚ ᱚᱠᱚᱭ ᱦᱚᱸ ᱵᱟᱠᱚ ᱵᱷᱟᱭᱨᱟᱞ ᱞᱮᱫ ᱛᱟᱦᱮᱸᱫ᱾ ᱟᱫᱚ ᱱᱩᱭᱟᱜ ᱵᱚᱦᱚᱜ ᱨᱮ ᱪᱮᱫ ᱦᱮᱡ ᱮᱱᱟ, ᱚᱱᱟ ᱵᱷᱟᱭᱨᱟᱞ ᱠᱮᱜᱼᱟ᱾ ᱛᱚ, ᱱᱤᱡᱮ ᱜᱮ ᱚᱱᱟ ᱫᱚ ᱥᱚᱪᱮᱛᱚᱱᱚᱜ ᱠᱟᱛᱷᱟ, ᱡᱮ ᱚᱱᱟ ᱡᱟᱭᱜᱟ ᱵᱚᱱ ᱪᱟᱞᱟᱜ ᱠᱟᱱᱟ, ᱦᱚᱨ ᱵᱤᱨ ᱠᱟᱛᱷᱟ ᱠᱟᱱᱟ, ᱫᱟᱨᱮ ᱵᱩᱨᱩ ᱠᱟᱛᱷᱟ ᱠᱟᱱᱟ, ᱫᱷᱤᱨᱤ ᱱᱟᱹᱲᱤ ᱠᱟᱛᱷᱟ ᱠᱟᱱᱟ᱾ ᱚᱠᱟᱨᱮᱢ ᱫᱮᱡ ᱫᱟᱲᱮᱭᱟᱜᱼᱟ, ᱫᱮᱡ ᱞᱮᱱᱠᱷᱟᱱᱮᱢ ᱟᱬᱜᱚ ᱫᱟᱲᱮᱭᱟᱜᱼᱟ ᱪᱮ ᱵᱟᱝᱟ? ᱵᱟᱝᱟ, ᱦᱳᱭ, ᱦᱳᱭ᱾ ᱚᱱᱟ ᱫᱚ ᱱᱤᱡᱮᱨᱟᱜ ᱨᱮᱥᱯᱚᱱᱥᱤᱵᱤᱞᱤᱴᱤ ᱠᱟᱱᱟ᱾ ᱛᱚ ᱡᱚᱛᱚ ᱦᱚᱲ ᱢᱤᱫᱴᱤᱡ ᱟᱫᱷᱟᱛᱢᱤᱠ ᱪᱤᱱᱛᱟᱹ ᱫᱷᱟᱨᱟ ᱤᱫᱤ ᱠᱟᱛᱮᱱ ᱠᱚ ᱪᱟᱞᱟᱜ ᱠᱟᱱᱟ ᱵᱩᱨᱩ, ᱦᱳᱭ, ᱯᱟᱠᱲᱟ ᱵᱩᱨᱩ ᱱᱟᱦᱟᱜ᱾ ᱯᱟᱠᱲᱟ ᱵᱩᱨᱩ ᱥᱮᱱ ᱠᱟᱛᱮᱱ ᱠᱚ ᱫᱮᱡᱚᱜ ᱠᱟᱱ ᱜᱮᱭᱟ ᱠᱚ᱾ ᱛᱚ ᱫᱮᱡ ᱠᱟᱛᱮᱱ ᱩᱱᱠᱩ ᱵᱟᱠᱚ ᱩᱭᱦᱟᱹᱨ ᱛᱤᱭᱳᱜ ᱫᱟᱲᱮᱭᱟᱜ ᱠᱟᱱᱟ, ᱟᱬᱜᱚᱱ ᱡᱚᱦᱚᱜ ᱵᱚᱱ ᱟᱬᱜᱚ ᱫᱟᱲᱮᱭᱟᱜᱼᱟ ᱪᱮ ᱵᱟᱝᱟ᱾ ᱫᱮᱡᱚᱜ ᱡᱚᱦᱚᱜ ᱢᱟ ᱡᱚᱛᱚ ᱜᱮᱢ ᱪᱮ, ᱦᱳᱭ, ᱢᱤᱫᱴᱤᱡ ᱡᱚᱥ ᱢᱚᱱᱮ ᱤᱫᱤ ᱠᱟᱛᱮᱢ ᱪᱟᱞᱟᱣ ᱠᱚᱜᱼᱟ ᱪᱮ, ᱢᱤᱫᱴᱤᱡ ᱟᱫᱷᱟᱛᱢᱤᱠ ᱪᱤᱱᱛᱟᱹ ᱫᱷᱟᱨᱟ ᱤᱫᱤ ᱠᱟᱛᱮ᱾ ᱢᱟᱱᱮ ᱱᱚᱝᱠᱟᱢ ᱩᱭᱦᱟᱹᱨ ᱠᱟᱜᱼᱟ, ᱯᱟᱞᱮᱱᱚᱜ ᱵᱩᱨᱩᱧ ᱨᱟᱠᱟᱵ ᱞᱮᱱᱠᱷᱟᱱ ᱢᱤᱫᱴᱤᱡ ᱪᱮᱫ ᱪᱚ ᱱᱟᱦᱟᱜ ᱮᱢ ᱩᱭᱦᱟᱹᱨ ᱠᱟᱜᱼᱟ ᱱᱟᱦᱟᱜ᱾ ᱪᱮᱫ ᱪᱚ ᱱᱟᱦᱟᱜ ᱚᱱᱠᱟ ᱜᱮᱢ ᱩᱭᱦᱟᱹᱨ ᱠᱟᱜᱼᱟ, ᱠᱤᱱᱛᱩ ᱦᱚᱲ ᱠᱚ ᱨᱟᱠᱟᱵ ᱠᱟᱱᱟ, ᱤᱧ ᱦᱚᱸᱧ ᱨᱟᱠᱟᱵ ᱧᱚᱜᱚᱜᱼᱟ᱾ ᱚᱱᱟ ᱢᱤᱫᱴᱤᱡ ᱩᱭᱦᱟᱹᱨ ᱛᱟᱦᱮᱱᱟ᱾ ᱡᱟᱦᱟᱸ ᱞᱮᱠᱟ ᱱᱩᱠᱩ ᱢᱟᱰᱟᱢ ᱛᱟᱠᱚ ᱥᱮᱫ ᱢᱟᱲᱟᱝ ᱫᱚ ᱵᱟᱠᱚ ᱵᱟᱰᱟᱭᱟ᱾ ᱯᱟᱠᱲᱟ ᱵᱩᱨᱩ ᱟᱹᱰᱤ ᱯᱷᱮᱢᱟᱥ ᱡᱟᱭᱜᱟ ᱠᱟᱱᱟ, ᱵᱚᱸᱜᱟ ᱵᱩᱨᱩ ᱡᱟᱭᱜᱟ ᱠᱟᱱᱟ, ᱚᱱᱟ ᱠᱚ ᱵᱟᱰᱟᱭᱟᱠᱚ᱾ ᱟᱫᱚ ᱱᱩᱠᱩ ᱫᱚ ᱠᱚ ᱥᱟᱺᱜᱤᱧ ᱜᱮᱭᱟ ᱥᱮ ᱯᱟᱠᱲᱟ ᱵᱩᱨᱩ ᱠᱷᱚᱱ ᱫᱚ᱾ ᱟᱹᱰᱤ ᱛᱮᱫ ᱜᱮ᱾ ᱟᱠᱚ ᱡᱟᱱᱟᱢ ᱟᱹᱛᱩ ᱫᱚ ᱠᱟᱹᱡ ᱥᱟᱺᱜᱤᱧ ᱜᱮᱭᱟ᱾ ᱢᱤᱱᱤᱢᱟᱢ 30-35 ᱠᱤᱞᱳᱢᱤᱴᱟᱨ ᱦᱩᱭᱩᱜᱼᱟ᱾ ᱛᱚ ᱟᱨ ᱟᱞᱮ ᱫᱚ ᱱᱟᱦᱟᱜ ᱞᱳᱠᱟᱞ ᱦᱚᱲ ᱠᱟᱱᱟᱞᱮ᱾ ᱛᱚ ᱚᱱᱟ ᱫᱚ ᱡᱟᱦᱟᱸ ᱱᱟᱦᱟᱜ ᱵᱷᱟᱭᱨᱟᱞ ᱟᱠᱟᱱᱟ, ᱚᱱᱟ ᱫᱚ ᱚᱱᱠᱟ ᱦᱩᱭ ᱵᱟᱲᱟᱜ ᱠᱟᱱ ᱜᱮᱭᱟ, ᱚᱠᱚᱭ ᱱᱟᱦᱟᱜ ᱩᱱᱟᱹᱜ ᱮ ᱧᱮᱞᱮᱜᱼᱟ ᱚᱱᱟ ᱫᱚ᱾ ᱢᱟᱱᱮ ᱢᱟᱲᱟᱝ ᱠᱷᱚᱱ ᱦᱚᱸ ᱦᱩᱭᱩᱜ ᱠᱟᱱ ᱜᱮᱭᱟ, ᱪᱷᱟᱹᱛᱤᱠ ᱠᱚᱣᱟᱜ ᱪᱮ ᱪᱤᱞᱤ ᱡᱟᱹᱛᱤ ᱠᱟᱱᱟ ᱠᱚ, ᱚᱱᱟ ᱠᱚᱫᱚ ᱵᱟᱵᱚᱱ ᱵᱟᱰᱟᱭᱟ᱾ ᱛᱚ ᱤᱧᱟᱹᱜ ᱱᱚᱡᱚᱨ ᱨᱮᱫᱚ, ᱤᱧᱦᱚᱸ ᱟᱹᱰᱤ ᱵᱩᱪᱷᱨᱤ ᱜᱤᱧ ᱪᱟᱞᱟᱣ ᱵᱟᱲᱟ ᱟᱠᱟᱱᱟ, ᱤᱧᱟᱹᱜ ᱱᱚᱡᱚᱨ ᱨᱮᱫᱚ ᱚᱱᱠᱟᱱᱟᱜ ᱜᱷᱚᱴᱚᱱᱟ ᱚᱱᱟ ᱡᱟᱭᱜᱟ ᱨᱮᱫᱚ ᱱᱤᱭᱟᱹ ᱫᱷᱟᱣ ᱤᱧᱟᱹᱜ ᱢᱮᱫ ᱨᱮᱫᱚ ᱵᱟᱭ ᱦᱮᱡ ᱟᱠᱟᱱᱟ᱾ ᱱᱤᱭᱟᱹ ᱫᱷᱟᱣ ᱞᱟᱝ ᱪᱟᱞᱟᱣ ᱞᱮᱱᱟ, ᱩᱠᱩᱨ ᱩᱱᱟᱹᱜ ᱜᱷᱟᱹᱲᱤᱡ ᱞᱟᱝ ᱛᱟᱦᱮᱸ ᱠᱟᱱᱟ, ᱚᱱᱠᱟ ᱢᱟᱲᱟᱝ ᱢᱟ ᱵᱟᱞᱟᱝ ᱧᱮᱞ ᱞᱮᱜᱼᱟ᱾ ᱜᱷᱚᱴᱚᱱᱟ ᱵᱟᱹᱞᱤᱧ ᱧᱮᱞ ᱞᱮᱜᱼᱟ᱾ ᱵᱟᱝᱠᱷᱟᱱ ᱫᱚ ᱦᱩᱱᱟᱹᱝ ᱚᱱᱟ ᱢᱮᱱ ᱦᱩᱭ ᱠᱚᱜ ᱜᱮᱭᱟ᱾ ᱦᱮᱸ᱾ ᱛᱚ ᱚᱱᱟ ᱠᱚᱫᱚ ᱩᱱᱤ ᱵᱷᱟᱭᱨᱟᱞ ᱠᱮᱜᱼᱟ, ᱚᱱᱟ ᱠᱚᱫᱚ ᱵᱟᱭ ᱫᱚᱨᱠᱟᱨ ᱞᱮᱱᱟ᱾ ᱛᱚ ᱛᱟᱭᱚᱢ ᱛᱮ ᱨᱮᱦᱚᱸᱭ ᱩᱭᱦᱟᱹᱨ ᱠᱮᱜᱼᱟ, ᱛᱚ ᱚᱱᱟ ᱪᱮᱱᱮᱞ ᱠᱷᱚᱱᱮ ᱨᱤᱢᱩᱵᱷ ᱨᱩᱣᱟᱹᱲ ᱟᱠᱟᱫᱼᱟ, ᱢᱟᱱᱮ ᱰᱤᱞᱤᱴ ᱠᱟᱫᱟᱭ᱾ ᱛᱚ ᱢᱤᱢᱤᱫᱴᱮᱱ ᱦᱚᱲ ᱫᱚ ᱚᱱᱟ ᱟᱥᱟ ᱠᱟᱛᱮᱫ ᱦᱚᱸᱠᱚ ᱪᱟᱞᱟᱜ ᱠᱟᱱᱟ᱾ ᱟᱵᱚ ᱠᱚᱲᱟ ᱠᱚ ᱡᱚᱴᱟᱣ ᱠᱟᱛᱮᱫ ᱠᱚ ᱪᱟᱞᱟᱜ ᱠᱟᱱᱟ, ᱚᱠᱟ ᱥᱮᱫ ᱨᱮ ᱠᱩᱲᱤ ᱱᱟᱦᱟᱜ ᱵᱟᱠᱚ ᱟᱬᱜᱚ ᱫᱟᱲᱮᱭᱟᱜᱼᱟ, ᱫᱮᱡ ᱢᱟᱠᱚ ᱫᱮᱡ ᱟᱠᱟᱱᱟ, ᱚᱱᱛᱮ ᱨᱮᱵᱚᱱ ᱛᱟᱦᱮᱱᱟ᱾ ᱚᱱᱠᱟ ᱴᱟᱨᱜᱮᱴ ᱠᱟᱛᱮᱫ ᱦᱚᱸᱠᱚ ᱪᱟᱞᱟᱣ ᱠᱚᱜᱼᱟ᱾ ᱟᱨ ᱟᱹᱭᱩᱵ ᱤᱫᱤᱜᱼᱟ ᱢᱟᱱᱮ ᱦᱚᱲ ᱟᱬᱜᱚᱱ ᱞᱟᱹᱜᱤᱫ ᱠᱚ ᱦᱚᱨᱚᱵᱚᱨᱚᱜᱼᱟ᱾ ᱦᱚᱸ, ᱪᱮᱫᱟᱜ ᱥᱮ ᱩᱱᱟᱹᱜ ᱪᱮᱛᱟᱱ ᱠᱷᱚᱱᱮᱢ ᱟᱬᱜᱚᱱᱟ ᱥᱮ, ᱮᱱᱠᱷᱟᱱ ᱞᱟᱛᱟᱨ ᱥᱮᱴᱮᱨᱚᱜ ᱛᱮ ᱡᱟᱦᱟᱸ ᱞᱮᱠᱟ ᱛᱮᱜᱮ ᱟᱬᱜᱚ ᱯᱟᱲᱟᱣ ᱟᱢᱟ᱾ ᱟᱹᱭᱩᱵᱚᱜ ᱟᱢ᱾ ᱛᱚ ᱚᱱᱮ ᱚᱱᱠᱟ ᱠᱟᱛᱷᱟ ᱛᱟᱵᱚᱱ᱾ ᱟᱨ ᱯᱟᱠᱲᱟ ᱵᱩᱨᱩ ᱨᱮ ᱤᱧᱟᱹᱜ ᱢᱤᱫᱴᱤᱡ ᱚᱵᱷᱤᱜᱽᱜᱚᱛᱟ ᱦᱤᱥᱟᱹᱵ ᱛᱮ, ᱵᱩᱨᱩ ᱫᱮᱡᱚᱜ ᱨᱮᱱᱟᱜ ᱢᱤᱫᱴᱤᱡ ᱚᱵᱷᱤᱜᱽᱜᱚᱛᱟ ᱢᱮᱱᱟᱜᱼᱟ᱾ ᱟᱞᱮ ᱥᱮᱫᱟᱭ ᱯᱟᱞᱮᱱᱚᱜ ᱤᱧ 2000 2016 ᱨᱮᱱᱟᱜ ᱠᱟᱛᱷᱟ ᱠᱟᱱᱟ᱾ 2016 ᱡᱟᱦᱟᱸ ᱡᱟᱱᱛᱟᱲ, ᱦᱮᱸ᱾ ᱚᱱᱠᱟ ᱜᱮ ᱠᱚᱲᱟ ᱠᱚᱞᱮ ᱪᱟᱞᱟᱣ ᱠᱟᱱᱟ ᱟᱞᱮ ᱟᱹᱛᱩ ᱨᱮ᱾ ᱛᱚ ᱟᱯᱱᱟᱨ ᱢᱟ ᱵᱟᱡᱟᱨ ᱨᱮ ᱛᱟᱦᱮᱱ ᱦᱚᱲ ᱥᱮ, ᱮᱱᱠᱷᱟᱱ ᱩᱱᱟᱹᱜ ᱚᱵᱷᱭᱟᱥ ᱵᱟᱭ ᱛᱟᱦᱮᱸ ᱠᱟᱱᱟ ᱵᱩᱨᱩ ᱫᱮᱡᱚᱜ᱾ ᱞᱚᱜᱚᱱᱤᱧ ᱞᱟᱸᱜᱷᱟᱜ ᱛᱟᱦᱮᱸᱫ᱾ ᱠᱷᱟᱱ ᱡᱟᱦᱟᱸ ᱟᱹᱛᱩ ᱫᱤᱥᱚᱢ ᱠᱚᱲᱟ ᱠᱚ ᱛᱟᱞᱮ, ᱩᱱᱠᱩ ᱫᱚ ᱞᱚᱜᱚᱱ ᱠᱚ ᱫᱮᱡ ᱮᱱᱟ᱾ ᱞᱚᱜᱚᱱ ᱠᱚ ᱫᱮᱡ ᱮᱱᱟ, ᱩᱱᱠᱩ ᱠᱚᱲᱮ ᱠᱚ, ᱴᱷᱩᱢᱯᱩ ᱠᱚ, ᱟᱨᱦᱚᱸ ᱟᱹᱰᱤ ᱜᱟᱱ᱾ ᱫᱮᱡ ᱫᱟᱲᱮᱭᱟᱜ ᱵᱟᱠᱷᱟᱱ ᱠᱚ᱾ ᱢᱤᱫᱴᱤᱡ ᱢᱚᱴᱟ ᱫᱷᱟᱨᱟ ᱠᱚᱲᱟ ᱫᱚ, ᱩᱱᱤ ᱫᱚ ᱵᱩᱨᱩ ᱫᱮᱡᱚᱜ ᱡᱚᱦᱚᱜ ᱮ ᱵᱟᱡᱟᱣ ᱮᱱᱟ᱾ ᱚᱠᱟ ᱞᱮᱠᱟ ᱫᱚᱱᱮᱫ ᱛᱟᱦᱮᱸᱫ ᱯᱟᱞᱮᱱᱮ, ᱚᱸᱰᱮ ᱢᱟᱢ ᱫᱚᱱ ᱤᱫᱤᱭᱟᱢ᱾ ᱠᱟᱴᱟ ᱨᱮ ᱢᱟᱱᱮ ᱦᱩᱫᱽᱨᱤᱫ ᱮᱱᱟ, ᱯᱩᱸᱰ ᱜᱮ ᱧᱮᱞ ᱜᱚᱫ ᱮᱱᱟ ᱛᱟᱦᱮᱸᱫ᱾ ᱟᱫᱚ ᱵᱟᱭ ᱫᱷᱚᱨᱟᱣ ᱮᱱᱟ, ᱵᱟᱡᱟᱣ ᱮᱱᱟᱹᱧ ᱢᱮᱱᱛᱮ, ᱦᱟᱹᱥᱩ ᱦᱚᱸ ᱵᱟᱭ ᱦᱟᱹᱥᱩ ᱞᱮᱫᱟ᱾ ᱟᱨ ᱢᱟᱭᱟᱝ ᱦᱚᱸ ᱵᱟᱭ ᱚᱰᱚᱠ ᱞᱮᱱᱟ᱾ ᱛᱟᱭᱚᱢ ᱛᱮᱠᱚ ᱞᱟᱹᱭᱟᱭ ᱠᱟᱱᱟ, "ᱭᱟ, ᱦᱟᱸᱰᱮᱢ ᱵᱟᱡᱟᱣᱮᱱ ᱫᱚ, ᱯᱩᱸᱰ ᱜᱮᱛᱟᱢ ᱧᱮᱞᱚᱜ ᱠᱟᱱᱟ, ᱯᱟᱪᱮᱫ ᱡᱟᱝ ᱠᱚ ᱪᱮᱛᱟᱢ ᱧᱮᱞᱚᱜ ᱠᱟᱱᱟ?" ᱦᱮᱸ, ᱪᱮᱫ ᱞᱮᱠᱟ ᱦᱚᱸ ᱵᱟᱭ ᱵᱩᱡᱷᱟᱹᱣ ᱞᱮᱫᱼᱟ ᱵᱩᱨᱩ ᱪᱮᱛᱟᱱ ᱨᱮᱫᱚ᱾ ᱡᱮᱛᱮ ᱵᱮᱲᱮ ᱵᱩᱨᱩ ᱠᱷᱚᱱ ᱱᱟᱦᱟᱜ ᱞᱮ ᱟᱬᱜᱚᱭᱮᱱᱟ, ᱤᱧ ᱫᱚ ᱞᱟᱛᱟᱨ ᱫᱷᱟᱨᱟ ᱥᱮᱫ ᱨᱮᱜᱤᱧ ᱛᱟᱦᱮᱸ ᱠᱟᱱᱟ, ᱵᱟᱹᱧ ᱨᱟᱠᱟᱵ ᱫᱟᱲᱮᱭᱟᱫᱟ, ᱯᱩᱨᱟᱹ ᱫᱚ ᱵᱟᱹᱧ ᱨᱟᱠᱟᱵ ᱮᱱᱟ᱾ ᱡᱮᱛᱮ ᱵᱮᱲᱮ ᱱᱟᱦᱟᱜ ᱟᱬᱜᱚ ᱦᱩᱭᱮᱱᱟᱞᱮ ᱞᱟᱛᱟᱨ ᱥᱮᱫ, ᱛᱟᱭᱚᱢ ᱫᱚ ᱵᱟᱹᱭ ᱵᱟᱹᱭ ᱛᱮ ᱦᱟᱹᱥᱩ ᱮᱦᱚᱵ ᱠᱮᱫᱮᱭᱟ᱾ ᱢᱟᱭᱟᱝ ᱦᱚᱸ ᱛᱟᱭᱚᱢ ᱫᱚ ᱚᱰᱚᱠ ᱮᱱᱟ ᱛᱟᱭᱚᱢ, ᱵᱞᱤᱰᱤᱝ ᱮᱱᱟ᱾ ᱛᱟᱭᱚᱢ ᱫᱚ ᱦᱟᱹᱥᱩ ᱛᱟᱭ ᱰᱷᱮᱨ ᱤᱫᱤᱭᱮᱱᱟ, ᱦᱟᱱᱛᱮ ᱟᱬᱜᱚᱭᱮᱱ ᱠᱷᱟᱱ ᱞᱮ, ᱡᱟᱦᱟᱸ ᱵᱩᱨᱩ ᱮᱨᱤᱭᱟ ᱠᱷᱚᱱ ᱞᱮ ᱟᱬᱜᱚᱭᱮᱱ ᱠᱷᱟᱱ, ᱯᱩᱨᱟᱹ ᱦᱟᱹᱥᱩ ᱦᱚᱸ ᱛᱟᱭ ᱰᱷᱮᱨ ᱮᱱᱟ, ᱯᱩᱨᱟᱹ ᱞᱮᱰᱷᱟ ᱞᱮᱰᱷᱟᱭ ᱛᱟᱲᱟᱢ ᱠᱮᱜᱼᱟ ᱛᱟᱭᱚᱢ ᱫᱚ᱾ ᱢᱟᱭᱟᱝ ᱦᱚᱸ ᱛᱟᱭ ᱚᱰᱚᱠ ᱮᱱᱟ ᱛᱟᱭᱚᱢ ᱫᱚ᱾ ᱛᱚ ᱚᱱᱟ ᱠᱷᱚᱱ ᱞᱮ ᱵᱷᱟᱹᱵᱤ ᱠᱮᱜᱼᱟ, ᱡᱟᱦᱳ, ᱱᱚᱣᱟ ᱵᱩᱨᱩ ᱨᱮ ᱠᱤᱪᱷᱩ ᱨᱚᱦᱚᱥᱭᱚ ᱢᱮᱱᱟᱜᱼᱟ, ᱵᱚᱸᱜᱟ ᱵᱩᱨᱩ ᱫᱟᱲᱮ ᱢᱮᱱᱟᱜᱼᱟ᱾ ᱛᱚ ᱚᱠᱚᱭ ᱠᱚ ᱚᱱᱠᱟ ᱯᱷᱤᱞᱤᱝᱥ ᱠᱚ ᱧᱟᱢ ᱟᱠᱟᱫ, ᱩᱱᱠᱩ ᱫᱚ ᱱᱟᱦᱟᱜ ᱠᱚ ᱥᱮᱱᱚᱜ ᱠᱟᱱ ᱜᱮᱭᱟ ᱠᱚ, ᱵᱩᱨᱩ ᱠᱚ ᱨᱟᱠᱟᱵ ᱠᱟᱱ ᱜᱮᱭᱟ, ᱯᱟᱹᱛᱭᱟᱹᱜ ᱠᱟᱱ ᱜᱮᱭᱟ ᱠᱚ᱾ ᱛᱚ ᱚᱱᱟ ᱫᱚ ᱩᱭᱦᱟᱹᱨ ᱫᱚ ᱟᱯᱟᱱ ᱟᱹᱯᱤᱱ ᱩᱭᱦᱟᱹᱨ ᱠᱟᱱᱟ ᱵᱷᱟᱹᱭ᱾ ᱦᱳᱭ᱾ ᱚᱠᱚᱭ ᱚᱠᱟ ᱩᱭᱦᱟᱹᱨ ᱥᱮᱱ ᱩᱭᱦᱟᱹᱨ ᱫᱚᱦᱚ ᱠᱟᱛᱮ ᱪᱮᱛᱟᱱᱮ ᱪᱟᱞᱟᱜ ᱠᱟᱱᱟ᱾ ᱚᱠᱚᱭ ᱫᱚ ᱠᱩᱲᱤ ᱧᱮᱞᱮ ᱪᱟᱞᱟᱜ ᱠᱟᱱᱟ, ᱚᱠᱚᱭ ᱫᱚ ᱚᱠᱟᱨᱮ ᱵᱚᱸᱜᱟ ᱵᱩᱨᱩ ᱜᱮᱭᱟ ᱠᱚ, ᱚᱸᱰᱮ ᱜᱚᱰ ᱡᱚᱦᱟᱨᱚᱜ ᱠᱚ ᱪᱟᱞᱟᱜ ᱠᱟᱱᱟ᱾ ᱚᱠᱚᱭ ᱫᱚ ᱨᱟᱹᱥᱠᱟᱹᱜ ᱞᱟᱹᱜᱤᱫ᱾ ᱚᱠᱚᱭ ᱫᱚ ᱨᱟᱹᱥᱠᱟᱹᱜ ᱞᱟᱹᱜᱤᱫ ᱠᱚ ᱪᱟᱞᱟᱜ ᱠᱟᱱᱟ, ᱚᱱᱟ ᱫᱚ ᱵᱷᱤᱱᱟᱹ ᱵᱷᱤᱱᱟᱹ ᱠᱟᱛᱷᱟ ᱠᱟᱱᱟ᱾ ᱟᱨ ᱟᱫᱟᱢ ᱦᱚᱲ ᱫᱚ ᱚᱱᱟ ᱥᱮᱨᱢᱟ ᱜᱮ ᱪᱮᱫ ᱠᱚ ᱪᱮᱠᱟ ᱟᱠᱟᱫᱼᱟ, ᱩᱱᱠᱩ ᱪᱷᱟᱹᱛᱤᱠ ᱠᱤᱪᱷᱤ ᱜᱟᱱ, ᱪᱷᱟᱹᱛᱤᱠ ᱠᱚᱲᱟ, ᱱᱮᱞᱮ ᱠᱚ ᱪᱷᱟᱛᱟ ᱠᱟᱜᱼᱟ᱾ ᱡᱚᱛᱚ ᱠᱚ ᱫᱮᱡᱚᱜ ᱫᱚ ᱪᱮ? ᱱᱮᱞᱮ ᱠᱚ ᱪᱷᱟᱛᱟ ᱞᱮᱫ ᱛᱟᱦᱮᱸᱫ ᱢᱤᱫ ᱥᱮᱫ ᱨᱮ, ᱩᱱᱠᱩ ᱫᱚᱠᱚ ᱫᱟᱹᱨᱩᱲ ᱠᱮᱫ ᱠᱚᱣᱟ᱾ ᱞᱟᱹᱴᱩ ᱞᱟᱹᱴᱩ ᱦᱩᱴᱩᱜ ᱢᱮᱱᱟᱜ ᱫᱚ, ᱚᱱᱟ ᱞᱟᱹᱴᱩ ᱞᱟᱹᱴᱩ ᱦᱩᱴᱩᱜ ᱢᱮᱱᱟᱜᱼᱟ, ᱚᱱᱟ ᱠᱚᱨᱮ ᱱᱮᱞᱮ ᱠᱚ ᱪᱷᱟᱛᱟ ᱠᱟᱜᱼᱟ, ᱫᱟᱹᱨᱩᱲ ᱠᱮᱫ ᱠᱚᱣᱟ ᱠᱚ᱾ ᱦᱮᱸ᱾ ᱫᱟᱹᱨᱩᱲ ᱠᱮᱫ ᱠᱷᱟᱱ ᱠᱚ, ᱩᱱᱠᱩ ᱫᱚ ᱪᱮᱠᱟ ᱩᱰᱟᱹᱣ ᱟᱠᱚ ᱦᱟᱱᱛᱮ ᱱᱟᱛᱮ᱾ ᱚᱵᱚᱥᱥᱚ ᱚᱠᱚᱭ ᱦᱚᱸ ᱵᱟᱠᱚ ᱛᱩᱞ ᱞᱮᱫ ᱠᱚᱣᱟ᱾ ᱮᱱ ᱨᱮᱦᱚᱸᱢ ᱵᱚᱛᱚᱨᱚᱜ ᱜᱮᱭᱟ ᱪᱮ? ᱟᱫᱚ? ᱩᱱᱠᱩ ᱫᱚ ᱱᱟᱦᱟᱜ ᱪᱮᱫ ᱨᱚᱲ ᱠᱚ ᱨᱚᱲ ᱫᱟᱲᱮᱭᱟᱜᱼᱟ ᱠᱚ, "ᱮ ᱵᱚᱭᱦᱟ, ᱟᱞᱚᱯᱮ ᱫᱟᱹᱲᱟ, ᱵᱟᱞᱮ ᱛᱩᱲ ᱯᱮᱭᱟ", ᱚᱱᱠᱟ ᱱᱚᱣᱟ ᱢᱟ ᱵᱟᱠᱚ ᱢᱮᱱ ᱫᱟᱲᱮᱭᱟᱜᱼᱟ᱾ ᱵᱟᱭ ᱜᱮᱨ ᱢᱮ ᱪᱮ ᱵᱟᱝᱠᱷᱟᱱ ᱦᱚᱲ ᱦᱚᱸᱛᱚ ᱵᱟᱠᱚ ᱢᱮᱱ ᱫᱟᱲᱮᱭᱟᱜᱼᱟ, "ᱟᱞᱮ ᱫᱚ ᱟᱞᱚᱯᱮ ᱛᱩᱞ ᱞᱮᱭᱟ᱾" ᱛᱚ ᱚᱵᱚᱥᱥᱚ ᱚᱠᱚᱭ ᱦᱚᱸ ᱵᱟᱠᱚ ᱛᱩᱞ ᱞᱮᱫ ᱠᱚᱣᱟ, ᱮᱱᱛᱮ ᱨᱮᱦᱚᱸ ᱵᱚᱛᱚᱨ ᱨᱮ ᱫᱚᱦᱚ ᱠᱟᱛᱮᱫ ᱦᱚᱲ ᱦᱚᱨᱚᱵᱚᱨᱚ ᱠᱚ ᱟᱬᱜᱚᱭᱮᱱᱟ᱾ ᱟᱨ ᱡᱟᱦᱟᱸ ᱞᱮᱠᱟ ᱱᱤᱭᱟᱹ ᱫᱷᱟᱣ ᱵᱷᱟᱭᱨᱟᱞ ᱮᱱᱟ, ᱚᱱᱠᱟ ᱦᱚᱸ ᱦᱩᱭ ᱞᱮᱱ ᱜᱮ ᱪᱚᱝ᱾ ᱚᱠᱚᱭ ᱱᱟᱦᱟᱜ ᱚᱸᱰᱮ ᱫᱚ ᱧᱮᱞᱮᱫ ᱠᱚᱣᱟ? ᱦᱚᱨᱚᱵᱚᱨᱚ ᱛᱮ ᱱᱟᱦᱟᱜ ᱚᱠᱚᱭ ᱟᱬᱜᱚ ᱫᱟᱲᱮᱭᱟᱜ ᱛᱮ ᱱᱟᱦᱟᱜ? ᱦᱳᱭ᱾ ᱟᱨ ᱡᱟᱦᱟᱸᱭ ᱠᱚ ᱛᱟᱵᱚᱱ ᱚᱱᱟ ᱵᱷᱤᱰᱤᱭᱳ, ᱡᱟᱦᱟᱸ ᱵᱷᱟᱭᱨᱟᱞ ᱵᱷᱤᱰᱤᱭᱳ ᱠᱚᱨᱮ ᱯᱮ ᱠᱚᱢᱮᱱᱴ ᱞᱮᱫ ᱛᱟᱦᱮᱸᱫ ᱡᱮ ᱵᱟᱭᱠᱚᱴ ᱢᱟ ᱯᱟᱠᱲᱟ ᱡᱟᱱᱛᱷᱟᱲ, ᱱᱚᱣᱟ ᱫᱚ ᱚᱥᱚᱢᱵᱷᱚᱵ ᱜᱮᱭᱟ᱾ ᱱᱚᱣᱟ ᱫᱚ ᱥᱚᱢᱵᱷᱚᱵ ᱡᱤᱱᱤᱥ ᱫᱚ ᱵᱟᱝ ᱠᱟᱱᱟ᱾ ᱟᱫᱚ ᱡᱟᱦᱟᱱᱟᱜ ᱡᱟᱛᱨᱟ ᱯᱟᱛᱟ ᱢᱟ ᱵᱟᱝ ᱠᱟᱱᱟ ᱥᱮ ᱵᱟᱭᱠᱚᱴ ᱫᱟᱲᱮᱭᱟᱜᱼᱟ᱾ ᱛᱚ ᱚᱱᱮ ᱚᱱᱠᱟ ᱛᱟᱵᱚᱱ ᱠᱟᱛᱷᱟ᱾ ᱯᱟᱠᱲᱟ ᱡᱟᱱᱛᱷᱟᱲ, ᱚᱱᱟ ᱵᱷᱟᱭᱨᱟᱥ ᱤᱧ ᱢᱮᱱᱮᱫᱼᱟ, ᱵᱷᱟᱭᱨᱟᱞ ᱵᱷᱤᱰᱤᱭᱳ ᱨᱮᱱᱟᱜ ᱠᱟᱛᱷᱟ, ᱚᱱᱟ ᱠᱚᱫᱚ ᱵᱟᱭ ᱡᱩᱛᱮ ᱠᱟᱱᱟ᱾ ᱡᱚᱛᱚ ᱦᱚᱲ ᱨᱮᱱ ᱵᱚᱭᱦᱟ ᱢᱤᱥᱨᱟ ᱢᱮᱱᱟᱜ ᱠᱚᱣᱟ᱾ ᱟᱨ ᱡᱚᱛᱚ ᱜᱮᱵᱚᱱ ᱟᱨ ᱟᱞᱮ ᱫᱚ ᱴᱷᱤᱠᱟᱹ ᱟᱠᱟᱫ ᱞᱮ, ᱡᱮᱦᱮᱛᱩ ᱡᱟᱦᱟᱸᱭ ᱠᱩᱲᱤ ᱠᱚ ᱛᱟᱞᱮ ᱥᱮᱱᱚᱜ ᱥᱟᱱᱟ ᱠᱚᱣᱟ, ᱚᱲᱟᱜ ᱦᱚᱲ ᱠᱚ, ᱟᱭᱳ ᱠᱚ, ᱵᱟᱝᱠᱷᱟᱱ ᱢᱤᱥᱨᱟ ᱠᱚ, ᱵᱟᱝᱠᱷᱟᱱ ᱦᱤᱞᱤ ᱠᱚ, ᱪᱮ ᱵᱟᱝᱠᱷᱟᱱ ᱡᱟᱦᱟᱸᱭ ᱠᱚᱜᱮ, ᱞᱟᱹᱭ ᱟᱠᱚᱣᱟᱞᱮ ᱱᱚᱝᱠᱟ ᱱᱚᱝᱠᱟ ᱠᱟᱛᱷᱟ, ᱱᱚᱣᱟ ᱦᱚᱨ ᱛᱮᱯᱮ ᱪᱟᱞᱟᱜ ᱠᱷᱟᱱ ᱫᱮᱡᱚᱜ ᱟᱯᱮ, ᱟᱬᱜᱚ ᱫᱚᱯᱮ ᱢᱩᱥᱠᱤᱞᱚᱜᱼᱟ᱾ ᱟᱨ ᱡᱩᱫᱤ ᱥᱮᱱᱚᱜ ᱥᱟᱱᱟᱭᱮᱫ ᱯᱮ ᱜᱮᱭᱟ, ᱫᱮᱞᱟ ᱵᱚᱱ ᱪᱟᱞᱟᱜᱼᱟ ᱥᱟᱶ ᱥᱟᱶ᱾ ᱚᱱᱮ ᱚᱱᱠᱟ ᱪᱟᱞᱟᱣ ᱦᱩᱭᱩᱜᱼᱟ᱾ ᱟᱨ ᱱᱚᱝᱠᱟ ᱠᱩᱲᱤ ᱜᱮᱢ ᱵᱷᱮᱡᱟ ᱠᱟᱠᱚᱣᱟ, ᱩᱱᱠᱩ ᱢᱟᱠᱚ ᱴᱟᱨᱜᱮᱴ ᱠᱟᱜᱼᱟ ᱪᱮᱛᱟᱱ ᱫᱮᱡᱚᱜ ᱞᱟᱹᱜᱤᱫ᱾ ᱫᱮᱡ ᱠᱟᱛᱮ ᱛᱟᱭᱚᱢ ᱟᱬᱜᱚᱱ ᱡᱚᱦᱚᱜ ᱠᱚ ᱢᱩᱥᱠᱤᱞᱚᱜᱼᱟ᱾ ᱱᱚᱣᱟ ᱫᱚ ᱴᱷᱟᱹᱣᱠᱟᱹ ᱜᱮᱭᱟ᱾ ᱟᱨ ᱟᱹᱰᱤ ᱦᱚᱲ ᱚᱱᱠᱟ ᱦᱚᱸᱠᱚ ᱪᱟᱞᱟᱣ ᱟᱠᱟᱱᱟ, ᱢᱟᱱᱮ ᱯᱩᱨᱟᱹ ᱯᱷᱮᱢᱮᱞᱤ ᱥᱚᱦᱚ᱾ ᱠᱚᱲᱟ ᱦᱚᱸᱠᱚ ᱪᱟᱞᱟᱣ ᱟᱠᱟᱱᱟ, ᱠᱩᱲᱤ ᱦᱚᱸ᱾ ᱦᱳᱭ, ᱛᱟᱨᱯᱚᱨᱮ ᱟᱬᱜᱚ ᱡᱚᱦᱚᱜ ᱫᱚ ᱟᱠᱚ ᱯᱷᱮᱢᱮᱞᱤ ᱜᱮᱠᱚ ᱟᱬᱜᱚ ᱠᱚᱣᱟ ᱠᱚ᱾ ᱦᱳᱭ, ᱚᱱᱟ ᱦᱤᱥᱟᱹᱵ ᱮᱢ ᱪᱟᱞᱟᱣ ᱟᱠᱚ ᱵᱷᱤᱛᱨᱤ ᱨᱮ ᱠᱳᱚᱯᱟᱨᱮᱴ ᱠᱟᱛᱮ ᱠᱚ ᱟᱬᱜᱚᱱ ᱠᱟᱱᱟ᱾ ᱛᱚ ᱱᱚᱣᱟ ᱱᱟ ᱛᱟᱵᱚᱱ ᱟᱹᱰᱤ ᱫᱤᱱ ᱯᱚᱨᱮ ᱱᱚᱣᱟ ᱵᱷᱤᱰᱤᱭᱳ ᱞᱤᱧ ᱛᱮᱭᱟᱨᱮᱜᱼᱟ᱾ ᱴᱟᱭᱤᱢ ᱠᱚᱫᱚ ᱚᱵᱚᱥᱥᱚ ᱧᱟᱢ ᱞᱮᱱ ᱜᱮᱭᱟ ᱛᱟᱞᱟᱨᱮ, ᱟᱫᱚ ᱚᱱᱮ ᱠᱟᱹᱡ ᱚᱱᱟ ᱤᱱᱴᱟᱨᱮᱥᱴ ᱵᱟᱭ ᱦᱮᱡ ᱞᱮᱱᱟ ᱵᱷᱤᱰᱤᱭᱳ ᱵᱮᱱᱟᱣ ᱞᱟᱹᱜᱤᱫ᱾ ᱛᱚ ᱱᱚᱜᱼᱚ ᱱᱚᱝᱠᱟ ᱠᱟᱛᱷᱟ ᱛᱟᱵᱚᱱ, ᱱᱚᱣᱟ ᱫᱚ ᱢᱩᱪᱟᱹᱫ ᱵᱷᱤᱰᱤᱭᱳ ᱠᱟᱱᱟ ᱯᱟᱠᱲᱟ ᱵᱩᱨᱩ ᱨᱮᱱᱟᱜ, ᱯᱟᱠᱲᱟ ᱡᱟᱱᱛᱷᱟᱲ ᱤᱫᱤ ᱠᱟᱛᱮ᱾ ᱟᱨ ᱱᱚᱜᱼᱚᱭ ᱱᱟᱦᱟᱜ ᱢᱤᱫ ᱵᱚᱸᱜᱟ ᱯᱟᱠᱷᱟ ᱯᱟᱠᱷᱤ ᱦᱩᱭᱩᱜ ᱠᱟᱱᱟ ᱱᱚᱣᱟ ᱵᱷᱤᱰᱤᱭᱳ ᱞᱤᱧ ᱟᱹᱜᱩᱭᱮᱫ ᱛᱟᱵᱚᱱᱟ᱾ ᱟᱨ ᱠᱩᱥᱤᱭᱟᱜ ᱠᱷᱟᱱ ᱯᱮ ᱞᱟᱭᱤᱠ, ᱥᱮᱭᱟᱨ, ᱥᱟᱵᱥᱠᱨᱟᱭᱤᱵ ᱠᱟᱜ ᱯᱮ ᱛᱟᱵᱚᱱ᱾ ᱟᱨ ᱵᱟᱯᱮ ᱠᱩᱥᱤᱭᱟᱜ ᱨᱮᱦᱚᱸ ᱛᱟᱵᱚᱱ ᱟᱹᱞᱤᱧ ᱠᱩᱥᱤ ᱦᱚᱪᱚ ᱞᱮᱠᱟ ᱥᱟᱵᱥᱠᱨᱟᱭᱤᱵ ᱧᱚᱜ ᱠᱟᱜ ᱯᱮ᱾ ᱥᱮ ᱪᱮᱫ ᱮᱢ ᱢᱮᱱᱟ? ᱦᱳᱭ, ᱦᱳᱭ᱾ ᱠᱷᱟᱨᱟᱯ ᱠᱷᱟᱨᱟᱯ ᱠᱚᱢᱮᱱᱴ ᱛᱟᱵᱚᱱ ᱟᱞᱚᱯᱮ ᱠᱚᱢᱮᱱᱴᱟ᱾ ᱠᱚᱢᱮᱱᱴ ᱠᱟᱛᱮᱱ ᱪᱮᱫ ᱞᱟᱵᱷ ᱦᱚᱸ ᱵᱟᱭ ᱦᱩᱭᱩᱜᱼᱟ᱾ ᱟᱹᱞᱤᱧ ᱞᱤᱧ ᱧᱮᱞ ᱞᱮᱠᱷᱟᱱ ᱚᱱᱟᱞᱤᱧ ᱰᱤᱞᱤᱴ᱾ ᱦᱳᱭ ᱛᱟᱵᱚᱱ, ᱚᱱᱮ ᱚᱱᱠᱟ ᱠᱷᱟᱨᱟᱯ ᱠᱷᱟᱨᱟᱯ ᱟᱞᱚᱯᱮ ᱠᱚᱢᱮᱱᱴᱟ᱾ ᱠᱷᱟᱨᱟᱯ ᱫᱚ ᱱᱤᱛᱚᱝ ᱵᱷᱳᱨ ᱛᱮ ᱵᱟᱭ ᱦᱮᱡ ᱟᱠᱟᱱᱟ, ᱠᱷᱟᱨᱟᱯ ᱠᱚᱢᱮᱱᱴ ᱫᱚ᱾ ᱟᱨ ᱡᱩᱫᱤ ᱠᱷᱟᱨᱟᱯ ᱠᱚᱢᱮᱱᱴ ᱦᱤᱡᱩᱜ ᱜᱮᱭᱟ, ᱮᱱᱠᱷᱟᱱ ᱚᱱᱟ ᱢᱟᱞᱤᱧ ᱰᱤᱞᱤᱴ ᱠᱟᱜᱼᱟ, ᱵᱟᱹᱞᱤᱧ ᱯᱟᱲᱦᱟᱣᱟ᱾ ᱟᱨ ᱡᱟᱦᱟᱸᱭ ᱠᱚ ᱛᱟᱵᱚᱱ ᱯᱮ ᱵᱮᱥ ᱵᱮᱥ ᱯᱮ ᱠᱚᱢᱮᱱᱴᱮᱜᱼᱟ, ᱨᱤᱯᱞᱟᱭ ᱵᱟᱹᱞᱤᱧ ᱮᱢᱮᱫ ᱨᱮᱦᱚᱸ, ᱯᱟᱲᱦᱟᱣ ᱫᱚᱞᱤᱧ ᱯᱟᱲᱦᱟᱣᱮᱫ ᱜᱮᱭᱟ᱾ ᱟᱨ ᱱᱚᱜᱼᱚᱭ ᱱᱚᱝᱠᱟ, ᱱᱚᱣᱟ ᱞᱳᱠᱮᱥᱚᱱ ᱫᱚ ᱦᱩᱭᱩᱜ ᱠᱟᱱᱟ ᱯᱟᱨᱟᱫᱤᱯ ᱨᱮᱱᱟᱝ ᱥᱤ ᱵᱤᱪ ᱠᱟᱱᱟ᱾ ᱥᱤ ᱵᱤᱪ ᱱᱚᱜᱼᱚᱭ ᱱᱚᱝᱠᱟ ᱢᱮᱱᱟᱜᱼᱟ᱾ ᱱᱚᱰᱮ ᱫᱚ ᱵᱟᱹᱞᱤ ᱡᱟᱛᱨᱟ ᱦᱩᱭᱩᱜᱼᱟ, ᱠᱩᱱᱟᱹᱢᱤ, ᱥᱚᱨᱦᱟᱭ ᱵᱚᱸᱜᱟ ᱠᱩᱱᱟᱹᱢᱤ ᱨᱮ᱾ ᱜᱚᱴᱟ ᱩᱱ ᱡᱚᱦᱚᱜ ᱫᱚ ᱫᱤᱠᱩ ᱛᱮᱫᱚ ᱠᱚ ᱢᱮᱱᱟ ᱠᱟᱨᱛᱤᱠ ᱯᱩᱨᱱᱤᱢᱟ᱾ ᱟᱹᱰᱤ ᱢᱟᱨᱟᱝ ᱯᱟᱨᱟᱵᱽ ᱛᱟᱠᱚ ᱚᱱᱟ ᱫᱚ ᱟᱠᱚᱣᱟᱜ᱾ ᱰᱚᱸᱜᱟ ᱵᱷᱟᱥᱟᱣ ᱪᱮ? ᱰᱚᱸᱜᱟ ᱵᱷᱟᱥᱟᱣ᱾ ᱱᱚᱣᱟ ᱫᱚᱨᱭᱟ ᱨᱮ ᱰᱚᱸᱜᱟ ᱠᱚ ᱛᱮᱭᱟᱨᱟ, ᱚᱱᱟ ᱯᱟᱨᱟᱵᱽ ᱛᱟᱠᱚ ᱠᱟᱨᱛᱤᱠ ᱯᱩᱨᱱᱤᱢᱟ᱾ ᱟᱵᱚ ᱫᱚ ᱠᱩᱱᱟᱹᱢᱤ ᱥᱚᱨᱦᱟᱭ ᱵᱚᱱ ᱢᱮᱛᱟᱜ ᱠᱟᱱᱟ᱾ ᱦᱳᱭ, ᱟᱵᱚ ᱫᱚ ᱱᱟᱦᱟᱜ ᱠᱩᱱᱟᱹᱢᱤ ᱥᱚᱨᱦᱟᱭ ᱵᱚᱱ ᱢᱟᱱᱟᱣᱮᱫᱼᱟ, ᱱᱩᱠᱩ ᱫᱚ ᱫᱤᱠᱩ ᱫᱚ ᱠᱟᱨᱛᱤᱠ ᱯᱩᱨᱱᱤᱢᱟ᱾ ᱠᱟᱨᱛᱤᱠ ᱱᱟᱦᱟᱜ ᱛᱟᱠᱚ ᱵᱚᱸᱜᱟ ᱢᱮᱱᱟᱭ ᱫᱚ, ᱩᱱᱤ ᱠᱚ ᱵᱚᱸᱜᱟᱭᱟ᱾ ᱛᱚ, ᱱᱚᱣᱟ ᱫᱚ ᱚᱱᱟ ᱡᱟᱭᱜᱟ ᱠᱟᱱᱟ᱾ ᱟᱨ ᱦᱟᱱᱛᱮ ᱫᱚ ᱦᱟᱱᱟ ᱤᱭᱟᱹ ᱠᱚ ᱛᱮᱭᱟᱨᱟ, ᱜᱟᱯᱟ ᱱᱟᱦᱟᱜ ᱨᱟᱵᱚᱬ ᱯᱩᱲᱟ ᱦᱩᱭᱩᱜᱼᱟ ᱛᱚ᱾ ᱦᱟᱱᱮ ᱦᱟᱱᱛᱮ ᱨᱮ ᱢᱟᱫ ᱛᱮᱠᱚ ᱛᱮᱭᱟᱨᱮᱜᱼᱟ᱾ ᱵᱟᱝ ᱧᱮᱞ ᱧᱟᱢᱚᱜ᱾ ᱵᱟᱭ ᱧᱮᱞ ᱧᱟᱢᱚᱜ ᱠᱟᱱᱟ᱾ ᱟᱨ ᱦᱟᱱᱛᱮ ᱯᱟᱹᱪᱷᱞᱟᱹ ᱥᱮᱫ ᱫᱚ ᱞᱟᱭᱤᱴ ᱦᱟᱣᱩᱥ ᱢᱮᱱᱟᱜᱼᱟ, ᱵᱟᱹᱛᱤ ᱜᱷᱚᱨᱚ, ᱵᱟᱹᱛᱤ ᱚᱲᱟᱜ᱾ ᱦᱟᱱᱮ ᱛᱚᱨᱟ᱾ ᱟᱬᱜᱚ ᱵᱟᱲᱟᱭᱮᱱᱟ ᱠᱚ ᱯᱟᱞᱮ, ᱮᱱᱟᱝ ᱫᱮᱡ ᱞᱮᱱ ᱛᱟᱦᱮᱱ ᱠᱚ᱾ ᱦᱳᱭ, ᱚᱸᱰᱮ ᱴᱟᱭᱢᱤᱝ ᱢᱮᱱᱟᱜᱼᱟ, ᱚᱱᱟ ᱪᱮᱛᱟᱱᱮᱢ ᱫᱮᱡ ᱦᱚᱪᱚᱜᱼᱟ ᱠᱚ, 10 ᱴᱟᱠᱟ ᱴᱤᱠᱤᱴ ᱠᱟᱛᱮᱱ᱾ 4:30 ᱥᱮ 4ᱴᱟ ᱠᱷᱚᱱ ᱡᱟᱦᱳᱠ, 5ᱴᱟ ᱦᱟᱹᱨᱤᱡ, 4ᱴᱟ ᱠᱷᱚᱱ 5ᱴᱟ ᱦᱟᱹᱨᱤᱡ᱾ ᱴᱷᱤᱠ ᱜᱮᱭᱟ, ᱵᱷᱤᱰᱤᱭᱳ ᱡᱤᱞᱤᱧᱚᱜ ᱠᱟᱱᱟ᱾ ᱱᱚᱝᱠᱟ ᱜᱮ ᱛᱟᱵᱚᱱ ᱥᱟᱯᱳᱨᱴ ᱮᱢᱚᱜ ᱯᱮ᱾ ᱱᱚᱣᱟ ᱠᱚ ᱢᱮᱱ ᱠᱟᱛᱮᱱ ᱛᱮᱦᱮᱧᱟᱜ ᱵᱞᱚᱜ ᱵᱷᱤᱰᱤᱭᱳ ᱫᱚ ᱱᱚᱰᱮ ᱜᱮᱞᱤᱧ ᱛᱷᱩᱠᱩᱢ ᱫᱚᱦᱚᱭᱮᱫᱼᱟ᱾ ᱛᱚᱸᱜᱮ ᱨᱮ ᱛᱟᱦᱮᱱ ᱢᱟ, ᱛᱟᱺᱜᱤ ᱨᱮ ᱛᱟᱦᱮᱱ ᱢᱟ ᱱᱮᱠᱥᱴ ᱵᱷᱤᱰᱤᱭᱳ ᱨᱮ ᱛᱟᱵᱚᱱ᱾ ᱡᱚᱦᱟᱨ᱾ ᱡᱚᱦᱟᱨ ᱜᱮ᱾ ᱡᱚᱦᱟᱨ, ᱡᱚᱦᱟᱨ᱾